ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮ ᱟᱛᱟᱝ ᱫᱟᱨᱟᱢ ᱯᱮ᱾ ᱛᱚ ᱛᱮᱦᱮᱧ ᱤᱧ ᱠᱟᱨᱟᱱᱰᱤ ᱨᱮ ᱢᱤᱱᱟᱹᱧᱟ, ᱠᱟᱨᱟᱱᱰᱤ ᱢᱮᱱᱮᱫ ᱱᱚᱣᱟ ᱴᱟᱴᱟ ᱵᱟᱡᱟᱨ ᱨᱮᱱᱟᱜ, ᱡᱷᱟᱲᱠᱷᱚᱸᱰ ᱨᱮ ᱡᱟᱦᱟᱸ ᱴᱟᱴᱟ ᱵᱟᱡᱟᱨ ᱢᱮᱱᱟᱜᱼᱟ, ᱴᱟᱴᱟ ᱡᱟᱢᱥᱮᱫᱽᱯᱩᱨ, ᱚᱱᱟ ᱨᱮᱱᱟᱜ ᱠᱟᱨᱟᱱᱰᱤ ᱨᱮ ᱢᱤᱱᱟᱹᱧᱟ᱾ ᱟᱨ ᱚᱱᱟ ᱫᱚ ᱵᱟᱲᱟᱭ ᱜᱮᱭᱟᱵᱚᱱ, ᱟᱹᱰᱤ ᱢᱟᱨᱟᱝ ᱱᱚᱣᱟ ᱱᱟᱜᱟᱨ ᱠᱟᱱᱟ, ᱟᱹᱰᱤ ᱢᱟᱨᱟᱝ ᱥᱟᱦᱟᱨ ᱠᱟᱱᱟ, ᱡᱟᱦᱟᱸ ᱫᱚ ᱴᱟᱴᱟ ᱠᱳᱢᱯᱟᱱᱤ ᱱᱚᱰᱮ ᱢᱮᱱᱟᱭᱟ, ᱴᱟᱴᱟ ᱥᱴᱤᱞ ᱠᱳᱢᱯᱟᱱᱤ᱾ ᱟᱨ ᱱᱚᱰᱮ ᱜᱮ ᱡᱟᱦᱟᱸ ᱫᱤᱥᱚᱢ ᱡᱟᱦᱮᱨ ᱢᱮᱱᱟᱜᱼᱟ, ᱚᱸᱰᱮ ᱜᱮ ᱢᱤᱱᱟᱹᱧᱟ᱾ ᱟᱨ ᱚᱸᱰᱮ ᱜᱮ ᱠᱟᱹᱢᱤ ᱢᱮᱱᱟᱜᱼᱟ ᱦᱟᱸᱜ᱾ ᱛᱚᱵᱮ ᱱᱚᱰᱮᱱᱟᱜ ᱵᱷᱤᱰᱤᱭᱳ ᱦᱚᱸ ᱟᱯᱮᱧ ᱩᱫᱩᱜ ᱟᱯᱮᱭᱟ᱾ ᱛᱚ ᱱᱚᱣᱟ ᱠᱷᱚᱱ ᱢᱟᱲᱟᱝ ᱨᱮ ᱢᱤᱫᱴᱮᱱ ᱜᱟᱞᱢᱟᱨᱟᱣ ᱥᱟᱱᱟᱭᱤᱫᱤᱧ ᱠᱟᱱᱟ, ᱡᱮ ᱡᱟᱦᱟᱸ ᱛᱷᱟᱢᱵᱱᱮᱞ ᱯᱮ ᱧᱮᱞ ᱠᱮᱫ ᱛᱟᱵᱚᱱᱟ ᱡᱮ ᱴᱨᱮᱱ ᱨᱮ ᱫᱟᱸᱥᱟᱭ ᱮᱱᱮᱡ, ᱡᱮ ᱴᱨᱮᱱ ᱨᱮ ᱫᱟᱸᱥᱟᱭ ᱠᱚ ᱮᱱᱮᱡ ᱠᱟᱱ ᱛᱟᱦᱮᱱᱟ᱾ ᱛᱚ ᱡᱮᱛᱮ ᱠᱷᱚᱱ ᱢᱟᱲᱟᱝ ᱨᱮ ᱚᱱᱟ ᱵᱷᱤᱰᱤᱭᱳ ᱵᱚᱱ ᱧᱮᱞ ᱞᱮᱜᱮ, ᱚᱱᱟ ᱛᱟᱭᱚᱢ ᱟᱨᱦᱚᱸ ᱠᱟᱹᱡ ᱵᱚᱱ ᱜᱟᱞᱢᱟᱨᱟᱣᱟ ᱡᱮ ᱚᱱᱟᱨᱮ ᱪᱮᱫ ᱵᱟᱹᱲᱤᱡ ᱦᱩᱭᱮᱱᱟ ᱥᱮ ᱪᱮᱫ ᱢᱚᱡᱽ ᱦᱩᱭᱮᱱᱟ, ᱥᱮ ᱟᱵᱚ ᱮᱱᱮᱡ ᱞᱟᱹᱠᱛᱤ ᱠᱟᱱᱟ ᱥᱮ ᱵᱟᱝ ᱮᱱᱮᱡ ᱞᱟᱹᱠᱛᱤ ᱠᱟᱱᱟ ᱫᱟᱬᱟ ᱠᱟᱛᱮ᱾ ᱛᱚ ᱱᱚᱣᱟ ᱵᱟᱵᱚᱫ ᱛᱮᱫᱚ᱾ ᱚᱠᱟ ᱮᱨᱤᱭᱟ ᱯᱟᱲᱟᱜ ᱠᱟᱱᱟ ᱚᱱᱟ ᱫᱚ? ᱚᱠᱟ ᱮᱨᱤᱭᱟ ᱯᱟᱲᱟᱜ ᱠᱟᱱᱟ? ᱫᱚᱠᱟᱱ ᱠᱚ᱾ ᱟᱪᱪᱷᱟ, ᱴᱷᱤᱠ ᱟᱪᱷᱮ᱾ ᱢᱟᱥᱮ ᱱᱚᱣᱟ ᱠᱚ ᱩᱰᱩᱠᱟᱭ ᱢᱮ, 10 ᱴᱟᱠᱟ ᱜᱟᱱ ᱢᱮᱱᱟᱜ ᱠᱷᱟᱡ᱾ ᱚᱠᱚᱭ ᱵᱟᱲᱟ ᱪᱚ ᱦᱟᱸᱜ ᱵᱟᱹᱱᱩᱜᱼᱟ ᱪᱮᱫ ᱪᱚ᱾ ᱦᱮᱸ᱾ ᱚᱠᱟᱴᱟᱜ? ᱦᱮᱸ᱾ ᱟᱞᱚᱢ ᱧᱮᱞ ᱦᱚᱪᱚᱣᱟᱜᱼᱟ᱾ ᱦᱮᱸ, ᱟᱞᱚᱢ ᱧᱮᱞ ᱦᱚᱪᱚᱣᱟᱜᱼᱟ᱾ ᱪᱮᱫᱟᱜ ᱡᱮ ᱱᱚᱣᱟ ᱫᱚ ᱟᱵᱚᱣᱟᱜ, ᱢᱟᱱᱮ ᱟᱵᱚ ᱫᱚ ᱵᱷᱟᱵᱽᱱᱟ ᱨᱮᱭᱟᱜ ᱤᱭᱟᱹ ᱠᱟᱱ ᱛᱟᱵᱚᱱᱟ᱾ ᱛᱚᱵᱮ ᱡᱚᱛᱚ ᱠᱚ ᱯᱟᱞᱮ ᱯᱮ ᱱᱚᱣᱟ ᱯᱮ ᱧᱮᱞ ᱠᱮᱫ ᱛᱟᱵᱚᱱᱟ, ᱚᱠᱟ ᱞᱮᱠᱟ ᱫᱟᱸᱥᱟᱭ ᱠᱚ ᱮᱱᱮᱡ ᱠᱟᱱᱟ ᱴᱨᱮᱱ ᱨᱮ, ᱟᱨ ᱴᱨᱮᱱ ᱨᱮ ᱫᱮᱡ ᱠᱟᱛᱮ ᱚᱱᱟ ᱛᱟᱞᱟ ᱛᱟᱞᱟ ᱛᱮᱠᱚ ᱮᱱᱮᱡ ᱪᱟᱞᱟᱜ ᱠᱟᱱᱟ᱾ ᱢᱮᱱᱠᱷᱟᱱ ᱱᱚᱰᱮ ᱠᱟᱹᱡ ᱟᱵᱚ ᱫᱷᱮᱭᱟᱱ ᱞᱟᱹᱠᱛᱤ ᱠᱟᱱ ᱛᱟᱵᱚᱱᱟ᱾ ᱟᱨ ᱚᱱᱟ ᱠᱷᱚᱱ ᱢᱟᱲᱟᱝ ᱨᱮ ᱢᱤᱫᱴᱮᱱ ᱜᱟᱞᱢᱟᱨᱟᱣ ᱡᱮ ᱱᱚᱣᱟ ᱡᱟᱦᱟᱸ ᱵᱟᱡᱟᱨ ᱵᱟᱡᱟᱨ ᱫᱟᱬᱟ ᱠᱟᱛᱮ ᱵᱚᱱ ᱮᱱᱮᱡ ᱠᱟᱱᱟ, ᱚᱱᱟ ᱠᱟᱹᱡ ᱦᱚᱲ ᱫᱚᱠᱚ ᱞᱟᱹᱭᱟ ᱵᱟᱝ ᱵᱷᱟᱞᱮᱭᱟ, ᱟᱨ ᱠᱟᱹᱡ ᱦᱚᱲ ᱫᱚᱠᱚ ᱞᱟᱹᱭᱟ ᱵᱷᱟᱞᱮ ᱜᱮᱭᱟ, ᱚᱱᱟ ᱫᱚ ᱢᱚᱡᱽ ᱜᱮᱭᱟ᱾ ᱡᱮ ᱚᱱᱟ ᱫᱚ ᱠᱟᱹᱡ ᱦᱚᱲ ᱫᱚ ᱱᱚᱣᱟ ᱠᱚ ᱞᱟᱹᱭᱟ ᱡᱮ ᱩᱱᱠᱩ ᱫᱚ ᱱᱚᱰᱮ ᱵᱮᱞ ᱵᱚᱨᱚᱱ ᱠᱟᱛᱮ ᱠᱚ ᱪᱟᱞᱟᱜᱼᱟ ᱟᱨ ᱟᱠᱚᱨᱮᱱ ᱜᱩᱨᱩ ᱞᱟᱹᱜᱤᱫ ᱚᱱᱟ ᱫᱚ ᱪᱟᱸᱫᱟ ᱠᱚ ᱮᱠᱚᱴᱷᱟ ᱟᱹᱜᱩᱭᱟ, ᱚᱱᱛᱮ ᱠᱷᱚᱱ ᱠᱚ ᱡᱚᱜᱟᱲ ᱟᱹᱜᱩᱭᱟ, ᱵᱟᱡᱟᱨ ᱥᱮᱫ ᱠᱷᱚᱱ, ᱚᱱᱛᱮ ᱠᱷᱚᱱ ᱠᱚᱭ ᱟᱹᱜᱩᱭᱟ ᱠᱚ, ᱡᱟᱦᱟᱸ ᱛᱤᱱᱟᱹᱜ ᱠᱚ ᱮᱢᱟ ᱠᱚᱣᱟ ᱵᱟᱠᱚ ᱮᱢᱟ ᱠᱚᱣᱟ᱾ ᱟᱨ ᱚᱱᱟ ᱥᱟᱶᱛᱮ ᱵᱟᱡᱟᱨ ᱨᱮᱠᱚ ᱚᱸᱰᱮ ᱠᱚ ᱡᱟᱜᱽᱨᱚᱱᱟ, ᱟᱨ ᱚᱱᱟ ᱥᱟᱶᱛᱮ ᱡᱟᱦᱟᱸ ᱥᱮᱫᱟᱭ ᱟᱵᱚᱣᱟᱜ ᱠᱟᱹᱦᱱᱤ ᱨᱮ ᱢᱮᱱᱟᱜᱼᱟ ᱡᱮ ᱩᱱᱠᱤᱱ ᱟᱭᱱᱚᱢ ᱠᱟᱡᱚᱞ ᱯᱟᱱᱛᱮ ᱞᱟᱹᱜᱤᱫ ᱠᱤᱱ ᱪᱟᱞᱟᱜᱼᱟ, ᱟᱨ ᱡᱳᱜᱟᱡᱳᱜᱽ ᱠᱚ ᱯᱟᱱᱛᱮ ᱠᱤᱱᱟ ᱠᱚ, ᱟᱨ ᱚᱸᱰᱮ ᱡᱟᱦᱟᱱᱟᱜ ᱠᱚ ᱮᱢᱟ ᱠᱚᱣᱟ, ᱡᱟᱦᱟᱱᱟᱜ ᱜᱮᱠᱚ ᱮᱢᱟ ᱠᱚᱣᱟ, ᱟᱨ ᱚᱱᱟ ᱫᱚ ᱟᱠᱚᱨᱮᱱ ᱜᱩᱨᱩ ᱞᱟᱹᱜᱤᱫ ᱛᱮ ᱡᱟᱦᱟᱸᱭ ᱪᱮᱫ ᱟᱠᱟᱫ ᱠᱚᱣᱟ, ᱩᱱᱤ ᱞᱟᱹᱜᱤᱫ ᱛᱮ ᱠᱚ ᱟᱹᱜᱩᱭᱟ, ᱩᱱᱤ ᱫᱟᱹᱪᱷᱤᱱᱟ ᱠᱚ ᱮᱢᱟᱭᱟ, ᱚᱱᱟ ᱥᱟᱶᱛᱮ ᱚᱸᱰᱮ ᱠᱚ ᱥᱚᱲᱮᱭᱟ, ᱥᱚᱲᱮ ᱠᱟᱛᱮ ᱠᱚ ᱡᱚᱢᱟ᱾ ᱢᱤᱫᱴᱮᱱ ᱱᱚᱣᱟ ᱫᱚ ᱡᱩᱢᱤᱫ ᱦᱚᱸ ᱥᱚᱫᱚᱨᱚᱜ ᱠᱟᱱᱟ᱾ ᱢᱮᱱᱠᱷᱟᱱ ᱱᱚᱰᱮ ᱡᱟᱦᱟᱸ ᱠᱚ ᱮᱱᱮᱡ ᱠᱟᱱ ᱛᱟᱦᱮᱱᱟ, ᱚᱱᱟ ᱫᱚ ᱱᱟᱯᱟᱭ ᱜᱮᱭᱟ, ᱱᱟᱯᱟᱭ ᱫᱚ, ᱡᱮ ᱟᱵᱚᱣᱟᱜ ᱟᱹᱨᱤᱪᱟᱹᱞᱤ ᱫᱤᱥᱚᱢ ᱦᱚᱲ ᱥᱟᱢᱟᱝ ᱨᱮᱠᱚ ᱥᱚᱫᱚᱨᱮᱜᱼᱟ᱾ ᱪᱮᱫᱟᱜ ᱥᱮ ᱵᱟᱲᱟᱭ ᱜᱮᱭᱟᱵᱚᱱ ᱡᱮ ᱴᱨᱮᱱ ᱨᱮᱫᱚ ᱟᱹᱰᱤᱜᱟᱱ ᱦᱚᱲ ᱦᱟᱱᱛᱮ ᱠᱷᱚᱱ ᱱᱟᱛᱮ ᱠᱚ ᱪᱟᱞᱟᱜ ᱛᱟᱦᱮᱱᱟ᱾ ᱚᱱᱟᱨᱮ ᱥᱟᱣᱩᱛᱷ ᱨᱮᱱ ᱦᱚᱲ ᱦᱚᱸᱠᱚ ᱦᱩᱭ ᱫᱟᱲᱮᱭᱟᱜᱼᱟ, ᱫᱚᱠᱠᱷᱤᱱ ᱵᱷᱟᱨᱚᱛ ᱨᱮᱱ ᱦᱚᱸ, ᱩᱛᱛᱚᱨ ᱵᱷᱟᱨᱚᱛ ᱨᱮᱱ ᱦᱚᱸ, ᱥᱟᱶᱛᱮ ᱯᱟᱥᱮᱡ ᱯᱟᱞᱮ ᱵᱤᱫᱮᱥ ᱨᱮᱱ ᱦᱚᱲ ᱦᱚᱸᱠᱚ ᱦᱩᱭ ᱫᱟᱲᱮᱭᱟᱜᱼᱟ, ᱜᱚᱴᱟ ᱨᱮᱱ ᱦᱚᱲ ᱜᱮᱠᱚ ᱦᱩᱭ ᱫᱟᱲᱮᱭᱟᱜᱼᱟ᱾ ᱛᱚ ᱚᱸᱰᱮ ᱡᱩᱫᱤ ᱟᱵᱚ ᱵᱚᱱ ᱮᱱᱮᱡ ᱞᱮᱱᱠᱷᱟᱱ, ᱦᱩᱭ ᱫᱟᱲᱮᱭᱟᱜᱼᱟ ᱟᱵᱚᱣᱟᱜ ᱡᱟᱦᱟᱸ ᱟᱹᱨᱤᱪᱟᱹᱞᱤ ᱠᱟᱱᱟ, ᱟᱵᱚᱣᱟᱜ ᱡᱟᱦᱟᱸ ᱫᱟᱸᱥᱟᱭ ᱮᱱᱮᱡ ᱠᱟᱱᱟ, ᱚᱱᱟ ᱫᱤᱥᱚᱢ ᱫᱩᱱᱤᱭᱟᱹ ᱨᱮ ᱯᱟᱥᱱᱟᱣ ᱫᱟᱲᱮᱭᱟᱜᱼᱟ᱾ ᱢᱮᱱᱠᱷᱟᱱ ᱦᱮᱸ, ᱡᱟᱦᱟᱸ ᱫᱤᱥᱚᱢ ᱫᱩᱱᱤᱭᱟᱹ ᱨᱮ ᱟᱵᱚᱣᱟᱜ ᱯᱟᱥᱱᱟᱜ, ᱚᱱᱟ ᱫᱚ ᱡᱮᱢᱚᱱ ᱢᱚᱡᱟᱜ ᱚᱸᱰᱮ ᱥᱮ ᱯᱟᱥᱱᱟᱜ ᱛᱟᱵᱚᱱ, ᱡᱟᱦᱟᱸ ᱵᱟᱹᱲᱤᱡᱟᱜ ᱚᱱᱟ ᱫᱚ ᱵᱟᱝ ᱯᱟᱥᱱᱟᱜ ᱛᱟᱵᱚᱱ ᱢᱟ᱾ ᱛᱚ ᱱᱚᱰᱮ ᱟᱵᱚ ᱵᱚᱱ ᱧᱮᱞ ᱠᱮᱫ ᱠᱚᱜᱮᱭᱟ ᱡᱮ ᱩᱱᱠᱩ ᱴᱷᱮᱱ ᱛᱩᱢᱫᱟᱜ ᱴᱟᱢᱟᱠ ᱵᱟᱝ ᱛᱟᱦᱮᱸ ᱠᱟᱱᱟ᱾ ᱛᱚ ᱱᱚᱣᱟ ᱢᱤᱫᱴᱮᱱ ᱟᱹᱰᱤ ᱢᱟᱨᱟᱝ ᱵᱷᱩᱞ ᱩᱱᱠᱩᱣᱟᱜ, ᱡᱮ ᱩᱱᱠᱩ ᱴᱷᱮᱱ ᱛᱩᱢᱫᱟᱜ ᱴᱟᱢᱟᱠ ᱛᱟᱦᱮᱱ ᱞᱟᱹᱠᱛᱤ ᱠᱟᱱᱟ, ᱛᱚᱵᱮ ᱜᱮ ᱫᱤᱥᱚᱢ ᱦᱚᱲ ᱠᱚ ᱵᱟᱰᱟᱭᱟ ᱡᱮ ᱟᱵᱚᱣᱟᱜ ᱫᱚ ᱱᱚᱣᱟ ᱠᱟᱱ ᱛᱟᱵᱚᱱᱟ ᱨᱩᱣᱟᱜ ᱫᱚ᱾ ᱛᱩᱢᱫᱟᱜ ᱟᱨ ᱴᱟᱢᱟᱠ, ᱛᱩᱢᱫᱟᱜ ᱴᱟᱢᱟᱠ ᱱᱤᱦᱟᱹᱛ ᱜᱮ ᱛᱟᱦᱮᱱ ᱞᱟᱹᱠᱛᱤ ᱠᱟᱱᱟ᱾ ᱚᱱᱟ ᱥᱟᱶᱛᱮ ᱢᱮᱠᱥᱤᱢᱟᱢ ᱦᱚᱲ ᱴᱷᱮᱱ, ᱡᱟᱫᱟᱛᱟᱨ ᱦᱚᱲ ᱴᱷᱮᱱ ᱠᱚᱨᱛᱟᱞ ᱛᱟᱦᱮᱱ ᱞᱟᱹᱠᱛᱤ ᱠᱟᱱᱟ, ᱡᱟᱦᱟᱸ ᱫᱚ ᱫᱟᱸᱥᱟᱭ ᱮᱱᱮᱡ ᱞᱟᱹᱜᱤᱫ ᱟᱹᱰᱤ ᱜᱮ ᱢᱚᱦᱚᱛ ᱜᱮᱭᱟ᱾ ᱚᱱᱟ ᱥᱟᱶᱛᱮ ᱧᱮᱞ ᱠᱮᱫ ᱠᱚᱣᱟᱧ ᱡᱮ ᱩᱱᱠᱩ ᱡᱟᱦᱟᱸ ᱢᱟᱨᱟᱜ ᱤᱞ ᱡᱟᱦᱟᱸ ᱛᱟᱦᱮᱸ ᱠᱟᱱᱟ, ᱢᱟᱨᱟᱜ ᱯᱤᱧᱪᱟᱹᱨ, ᱚᱱᱟ ᱥᱟᱶ ᱡᱟᱦᱟᱸᱴᱟᱜ ᱫᱚᱠᱚ ᱩᱱᱠᱩ ᱫᱚᱠᱚ ᱡᱷᱚᱞᱟ ᱨᱮᱠᱚ ᱵᱷᱚᱨᱟᱣ ᱟᱠᱟᱫ ᱛᱟᱦᱮᱱᱟ, ᱢᱮᱱᱠᱷᱟᱱ ᱵᱟᱝ, ᱚᱱᱟ ᱫᱚ ᱥᱟᱵ ᱞᱟᱹᱠᱛᱤ ᱠᱟᱱᱟ ᱥᱟᱱᱟᱢ ᱦᱚᱲ᱾ ᱚᱱᱟ ᱥᱟᱶᱛᱮ ᱢᱮᱱᱟᱜᱼᱟ ᱡᱮ ᱩᱱᱠᱩ ᱢᱤᱫ ᱵᱟᱨ ᱦᱚᱲ ᱰᱨᱮᱥ ᱨᱮᱦᱚᱸ ᱵᱟᱠᱚ ᱛᱟᱦᱮᱸ ᱠᱟᱱᱟ, ᱢᱤᱫ ᱵᱟᱨ ᱦᱚᱲ ᱵᱚᱱ ᱧᱮᱞ ᱠᱮᱫ ᱠᱚᱣᱟ ᱰᱨᱮᱥ ᱨᱮ ᱵᱟᱠᱚ ᱛᱟᱦᱮᱸ ᱠᱟᱱᱟ᱾ ᱛᱚ ᱰᱨᱮᱥ ᱨᱮ ᱛᱟᱦᱮᱱ ᱞᱟᱹᱠᱛᱤ ᱠᱟᱱᱟ᱾ ᱟᱨ ᱡᱚᱠᱷᱚᱱ ᱟᱵᱚᱣᱟᱜ ᱢᱮᱱᱟᱜᱼᱟ ᱡᱮ ᱚᱱᱟ ᱫᱚ ᱟᱵᱚᱨᱮᱱ ᱡᱟᱦᱟᱸ ᱦᱟᱯᱲᱟᱢ ᱠᱚ ᱠᱟᱱᱟ ᱠᱚ, ᱩᱱᱠᱩ ᱡᱟᱦᱟᱸᱭ ᱩᱱᱠᱤᱱ ᱯᱟᱱᱛᱮ ᱠᱚ ᱪᱟᱞᱟᱣ ᱞᱮᱱᱟ, ᱛᱚ ᱠᱩᱲᱤ ᱪᱤᱱᱛᱮ ᱠᱚ ᱪᱟᱞᱟᱣ ᱞᱮᱱᱟ, ᱟᱭᱳ ᱦᱚᱲᱟᱜ ᱨᱩᱯ ᱦᱟᱛᱟᱣ ᱠᱟᱛᱮ ᱠᱚ ᱪᱟᱞᱟᱣ ᱞᱮᱱᱟ, ᱢᱟᱱᱮ ᱟᱭᱳ ᱦᱚᱲᱟᱜ ᱰᱨᱮᱥ ᱛᱮᱠᱚ ᱪᱟᱞᱟᱣ ᱞᱮᱱᱟ᱾ ᱛᱚ ᱚᱱᱠᱟ ᱜᱮ ᱡᱟᱦᱟᱸ ᱟᱵᱚᱣᱟᱜ ᱠᱟᱹᱪᱱᱤ ᱠᱟᱱᱟ ᱟᱨ ᱯᱟᱹᱧᱪᱤ ᱠᱟᱱᱟ, ᱡᱟᱦᱟᱸ ᱞᱮᱠᱟ ᱚᱱᱟ ᱫᱟᱸᱥᱟᱭ ᱮᱱᱮᱡ ᱨᱮᱱᱟᱜ ᱡᱟᱦᱟᱸ ᱥᱟᱡᱽ ᱥᱟᱯᱟᱵ ᱠᱟᱱᱟ, ᱮᱠᱫᱚᱢ ᱚᱱᱠᱟ ᱜᱮ ᱛᱟᱦᱮᱱ ᱞᱟᱹᱠᱛᱤ ᱠᱟᱱᱟ᱾ ᱟᱨ ᱚᱱᱠᱟ ᱠᱟᱛᱮ ᱴᱨᱮᱱ ᱨᱮᱦᱚᱸ ᱪᱟᱞᱟᱜ ᱨᱮᱦᱚᱸ ᱠᱳᱱᱳ ᱫᱤᱠᱠᱟᱛ ᱵᱟᱹᱱᱩᱜᱼᱟ ᱟᱨ ᱵᱚᱱ ᱪᱟᱞᱟᱣ ᱫᱟᱲᱮᱭᱟᱜᱼᱟ᱾ ᱢᱮᱱᱠᱷᱟᱱ ᱟᱵᱚᱣᱟᱜ ᱡᱟᱦᱟᱸ ᱯᱨᱚᱯᱟᱨ, ᱡᱟᱦᱟᱸ ᱥᱟᱹᱦᱤ ᱰᱨᱮᱥ ᱠᱟᱱ ᱛᱟᱵᱚᱱᱟ ᱫᱟᱸᱥᱟᱭ ᱮᱱᱮᱡ ᱨᱮᱱᱟᱜ, ᱫᱟᱸᱥᱟᱭ ᱮᱱᱮᱡ ᱨᱮᱱᱟᱜ ᱡᱟᱦᱟᱸ ᱥᱟᱹᱦᱤ ᱪᱤᱛᱟᱹᱨ ᱠᱟᱱᱟ, ᱚᱱᱟ ᱫᱤᱥᱚᱢ ᱦᱚᱲ ᱥᱟᱢᱟᱝ ᱨᱮ ᱥᱚᱫᱚᱨ ᱞᱟᱹᱠᱛᱤ ᱠᱟᱱᱟ᱾ ᱢᱮᱱᱠᱷᱟᱱ ᱱᱚᱜᱼᱚ ᱱᱚᱝᱠᱟ ᱡᱩᱫᱤ ᱟᱵᱚ ᱵᱚᱱ ᱥᱚᱫᱚᱨᱟ, ᱱᱚᱝᱠᱟ ᱡᱩᱫᱤ ᱵᱚᱱ ᱪᱟᱞᱟᱜᱼᱟ, ᱛᱚᱵᱮ ᱪᱮᱫ ᱠᱚ ᱵᱩᱡᱷᱟᱹᱣ ᱵᱚᱱᱟ ᱫᱤᱥᱚᱢ ᱦᱚᱲ ᱫᱚ? ᱱᱩᱠᱩ ᱫᱚᱠᱚ ᱠᱚᱭ ᱡᱚᱝ ᱠᱟᱱᱟ, ᱠᱚᱭ ᱡᱚᱝ ᱠᱟᱱᱟ ᱠᱚ ᱟᱠᱚᱣᱟᱜ ᱯᱩᱭᱥᱟᱹ ᱞᱟᱹᱜᱤᱫ, ᱱᱩᱠᱩ ᱫᱚ ᱢᱤᱫᱴᱮᱱ ᱟᱹᱰᱤ ᱵᱷᱤᱠ ᱢᱟᱸᱜᱟ ᱦᱚᱲ ᱠᱟᱱᱟ ᱠᱚ, ᱚᱱᱮ ᱚᱱᱠᱟ ᱠᱚ ᱠᱟᱛᱷᱟᱭᱟ᱾ ᱛᱚ ᱱᱚᱣᱟ ᱤᱭᱟᱹᱛᱮ ᱟᱵᱚ ᱪᱟᱞᱟᱜ ᱞᱟᱹᱠᱛᱤ ᱠᱟᱱᱟ ᱥᱮ ᱵᱟᱝ ᱪᱟᱞᱟᱜ ᱞᱟᱹᱠᱛᱤ ᱠᱟᱱᱟ, ᱚᱱᱟ ᱢᱟ ᱜᱩᱨᱩ ᱠᱚᱠᱚ ᱞᱟᱹᱭ ᱛᱟᱵᱚᱱᱟ᱾ ᱢᱮᱱᱠᱷᱟᱱ ᱤᱧᱟᱹᱜ ᱢᱮᱱ ᱫᱚ, ᱡᱩᱫᱤ ᱵᱚᱱ ᱪᱟᱞᱟᱜ ᱨᱮᱦᱚᱸ, ᱡᱮ ᱟᱵᱚᱣᱟᱜ ᱡᱟᱦᱟᱸ ᱵᱷᱟᱹᱜᱤᱭᱟᱜ ᱠᱟᱱᱟ, ᱚᱱᱟ ᱵᱚᱱ ᱥᱚᱫᱚᱨ ᱢᱟ᱾ ᱵᱷᱟᱹᱜᱤᱭᱟᱜ ᱞᱟᱹᱜᱤᱫ ᱛᱮ ᱫᱚ ᱠᱳᱱᱳ ᱫᱤᱠᱠᱟᱛ ᱵᱟᱹᱱᱩᱜᱼᱟ ᱚᱸᱰᱮ, ᱪᱮᱫᱟᱜ ᱥᱮ ᱮᱴᱟᱜ ᱡᱟᱹᱛ ᱠᱚᱦᱚᱸ ᱟᱠᱚᱣᱟᱜ ᱥᱚᱫᱚᱨ ᱞᱟᱹᱜᱤᱫ ᱚᱸᱰᱮ ᱠᱚ ᱥᱮᱱᱚᱜ ᱠᱟᱱ ᱜᱮᱭᱟ᱾ ᱛᱚ ᱟᱵᱚᱣᱟᱜ ᱵᱷᱟᱹᱜᱤᱭᱟᱜ ᱚᱸᱰᱮ ᱵᱚᱱ ᱥᱚᱫᱚᱨ ᱢᱟ, ᱡᱟᱦᱟᱸ ᱞᱮᱠᱟ ᱵᱷᱟᱹᱜᱤ ᱦᱩᱭᱩᱜᱼᱟ᱾ ᱛᱩᱢᱫᱟᱜ ᱴᱟᱢᱟᱠ ᱫᱚ ᱱᱤᱦᱟᱹᱛ ᱜᱮ ᱛᱟᱦᱮᱱ ᱞᱟᱹᱠᱛᱤ ᱠᱟᱱᱟ, ᱠᱚᱨᱛᱟᱞ ᱵᱮᱥᱤ ᱛᱟᱦᱮᱱ ᱞᱟᱹᱠᱛᱤ ᱠᱟᱱᱟ, ᱛᱟᱨᱯᱚᱨᱮ ᱢᱟᱨᱟᱜ ᱯᱤᱧᱪᱟᱹᱨ ᱥᱟᱱᱟᱢ ᱦᱚᱲ ᱚᱸᱰᱮ ᱚᱱᱟ ᱦᱤᱞᱟᱹᱣ ᱞᱟᱹᱠᱛᱤ ᱠᱟᱱᱟ᱾ ᱛᱚᱵᱮ ᱜᱮ ᱩᱱᱠᱩ ᱠᱚ ᱢᱮᱱᱟ ᱡᱮ ᱱᱩᱠᱩ ᱡᱮ ᱠᱚ ᱟᱠᱚᱣᱟᱜ ᱠᱚ ᱥᱚᱫᱚᱨᱮᱜᱼᱟ᱾ ᱚᱱᱟ ᱥᱟᱶᱛᱮ ᱤᱧᱟᱹᱜ ᱢᱮᱱ ᱫᱚ ᱡᱮ ᱚᱱᱟ ᱴᱨᱮᱱ ᱛᱟᱞᱟᱨᱮ ᱚᱸᱰᱮ ᱡᱟᱭᱜᱟ ᱛᱟᱦᱮᱱ ᱠᱟᱱᱟ, ᱚᱸᱰᱮ ᱢᱤᱫ ᱫᱷᱟᱣ ᱢᱚᱡᱽ ᱛᱮ ᱚᱱᱟ ᱮᱱᱮᱡ ᱥᱚᱫᱚᱨ ᱞᱟᱹᱠᱛᱤ ᱠᱟᱱᱟ᱾ ᱢᱚᱡᱽ ᱛᱮ ᱡᱩᱫᱤ ᱚᱸᱰᱮᱢ ᱥᱚᱫᱚᱨᱟ, ᱛᱚ ᱥᱟᱱᱟᱢ ᱦᱚᱲ ᱚᱸᱰᱮ ᱠᱚ ᱵᱮᱥ ᱛᱮᱠᱚ ᱠᱚᱭᱚᱜ ᱟᱢᱟ᱾ ᱢᱮᱱᱠᱷᱟᱱ ᱱᱤᱛᱚᱜ ᱤᱧ ᱧᱮᱞ ᱠᱮᱫ ᱠᱚᱣᱟ, ᱩᱱᱠᱩ ᱫᱚ ᱠᱚᱭ ᱦᱚᱲ ᱞᱮᱠᱟ ᱠᱚ ᱠᱚᱭᱚᱜ ᱮᱫ ᱠᱚᱣᱟ, ᱢᱟᱱᱮ ᱵᱮᱥ ᱛᱮᱫᱚ ᱵᱟᱠᱚ ᱠᱚᱭᱚᱜ ᱮᱫ ᱠᱚᱣᱟ ᱡᱮ ᱱᱩᱠᱩ ᱫᱚ ᱟᱹᱫᱤᱵᱟᱹᱥᱤ ᱠᱟᱱᱟ ᱠᱚ ᱟᱨ ᱟᱠᱚᱣᱟᱜ ᱟᱹᱨᱤᱪᱟᱹᱞᱤ ᱠᱚ ᱥᱚᱫᱚᱨᱮᱜᱼᱟ᱾ ᱪᱮᱫᱟᱜ ᱥᱮ ᱩᱱ ᱜᱷᱟᱹᱲᱤᱡ ᱩᱱᱠᱩᱣᱟᱜ ᱟᱹᱨᱤᱪᱟᱹᱞᱤ ᱥᱚᱫᱚᱨ ᱞᱮᱠᱟᱱᱟᱜ ᱜᱮ ᱵᱟᱝ ᱛᱟᱦᱮᱸ ᱠᱟᱱᱟ ᱡᱮ ᱪᱮᱫ ᱮ ᱥᱚᱫᱚᱨᱟ, ᱠᱷᱟᱹᱞᱤ ᱠᱚ ᱚᱱᱟ ᱠᱚᱨᱛᱟᱞ ᱠᱚ ᱨᱩ ᱤᱫᱤᱭᱮᱫᱟ ᱟᱨ ᱚᱱᱟ ᱥᱟᱶᱛᱮ ᱚᱱᱟ ᱠᱚ ᱨᱩ ᱤᱫᱤᱭᱮᱫᱟ, ᱚᱱᱟ ᱰᱨᱟᱢ ᱠᱚ ᱨᱩ ᱤᱫᱤᱭᱮᱫᱟ᱾ ᱰᱨᱟᱢ ᱫᱚ ᱟᱵᱚᱣᱟᱜ ᱛᱚ ᱵᱟᱝ ᱠᱟᱱᱟ, ᱟᱵᱚᱣᱟᱜ ᱠᱟᱞᱪᱟᱨ ᱨᱮ ᱰᱨᱟᱢ ᱫᱚ ᱵᱟᱹᱱᱩᱜᱼᱟ, ᱢᱮᱱᱠᱷᱟᱱ ᱰᱨᱟᱢ ᱠᱚ ᱨᱩ ᱤᱫᱤᱭᱮᱫᱟ᱾ ᱱᱚᱜᱼᱚ ᱱᱤᱭᱟᱹ ᱫᱚ ᱟᱹᱰᱤ ᱵᱟᱹᱲᱤᱡ ᱜᱮ ᱦᱩᱭᱩᱜ ᱠᱟᱱᱟ᱾ ᱚᱱᱟᱛᱮ ᱤᱧ ᱡᱚᱛᱚ ᱫᱟᱸᱥᱟᱭ ᱮᱱᱮᱡ ᱵᱚᱭᱦᱟ ᱠᱚᱴᱷᱮᱱ ᱱᱮᱦᱚᱨᱚᱜᱼᱟ ᱡᱮ ᱟᱵᱚ ᱵᱚᱱ ᱥᱚᱫᱚᱨ ᱢᱟ, ᱢᱮᱱᱠᱷᱟᱱ ᱟᱵᱚᱣᱟᱜ ᱯᱨᱚᱯᱟᱨ ᱰᱨᱮᱥ ᱛᱟᱦᱮᱱ ᱢᱟ, ᱥᱟᱹᱦᱤ ᱰᱨᱮᱥ ᱛᱟᱦᱮᱱ ᱢᱟ, ᱱᱟᱯᱟᱭ ᱰᱨᱮᱥ ᱛᱟᱦᱮᱱ ᱢᱟ, ᱥᱟᱯᱷᱟ ᱥᱟᱯᱷᱟ ᱠᱟᱛᱮ ᱵᱚᱱ ᱪᱟᱞᱟᱜ ᱢᱟ ᱮᱠᱫᱚᱢ, ᱡᱮᱢᱚᱱ ᱩᱱᱠᱩ ᱠᱚ ᱮᱴᱟᱜ ᱦᱚᱲ ᱠᱚ ᱧᱮᱞ ᱞᱮᱵᱚᱱ ᱠᱷᱟᱱ ᱡᱮᱢᱚᱱ ᱟᱵᱚ ᱴᱷᱮᱱ ᱠᱚ ᱟᱠᱚᱨᱥᱤᱛᱚᱜ ᱢᱟ, ᱟᱵᱚᱣᱟᱜ ᱡᱟᱦᱟᱸ ᱟᱹᱨᱤᱪᱟᱹᱞᱤ ᱠᱟᱱᱟ ᱚᱱᱟ ᱠᱚ ᱥᱟᱨᱦᱟᱣ ᱛᱟᱵᱚᱱ ᱢᱟ᱾ ᱟᱨ ᱚᱱᱟ ᱥᱟᱶᱛᱮ ᱩᱱᱠᱩ ᱠᱚ ᱥᱟᱨᱦᱟᱣ ᱞᱮᱠᱷᱟᱱ ᱟᱵᱚ ᱥᱮᱬᱟ ᱥᱮᱫ ᱵᱚᱱ ᱨᱟᱠᱟᱵᱼᱟ᱾ ᱚᱱᱟ ᱥᱟᱶᱛᱮ ᱤᱧ ᱥᱟᱱᱟᱢ ᱠᱚᱴᱷᱮᱱ ᱱᱚᱣᱟᱧ ᱱᱮᱦᱚᱨᱚᱜᱼᱟ ᱡᱮ ᱤᱧ ᱡᱩᱫᱤ ᱱᱚᱣᱟ ᱵᱷᱤᱰᱤᱭᱳ ᱨᱮᱧ ᱵᱷᱩᱞ ᱟᱠᱟᱫᱼᱟ, ᱛᱚᱵᱮ ᱜᱩᱨᱩ ᱠᱚ ᱡᱩᱫᱤ ᱠᱚ ᱢᱮᱱᱟ ᱡᱮ ᱟᱢ ᱱᱚᱣᱟ ᱵᱟᱹᱲᱤᱡ ᱠᱟᱛᱷᱟᱢ ᱢᱮᱱᱮᱫᱼᱟ ᱡᱮ ᱱᱚᱝᱠᱟ ᱫᱚ ᱫᱟᱬᱟ ᱵᱟᱝ ᱞᱟᱹᱠᱛᱤ ᱠᱟᱱᱟ, ᱟᱹᱰᱤᱜᱟᱱ ᱦᱚᱲ ᱪᱮᱫᱟᱜ ᱥᱮ ᱱᱚᱣᱟ ᱠᱚ ᱢᱮᱱ ᱛᱟᱦᱮᱱᱟ ᱡᱮ ᱱᱚᱣᱟ ᱫᱚ ᱠᱚᱭ ᱡᱚᱝ ᱞᱮᱠᱟᱱ ᱡᱤᱱᱤᱥ ᱦᱩᱭᱩᱜ ᱠᱟᱱᱟ, ᱚᱱᱟᱛᱮ ᱟᱵᱚ ᱫᱚ ᱵᱟᱝ ᱫᱟᱬᱟ ᱞᱟᱹᱠᱛᱤ ᱠᱟᱱᱟ᱾ ᱛᱚ ᱡᱩᱫᱤ ᱱᱚᱣᱟ ᱵᱷᱤᱰᱤᱭᱳ ᱵᱮᱱᱟᱣ ᱠᱟᱛᱮᱧ ᱵᱷᱩᱞ ᱠᱮᱜᱼᱟ, ᱛᱚ ᱤᱠᱟᱹ ᱠᱟᱹᱧᱟᱹ ᱯᱮ᱾ ᱟᱨ ᱚᱱᱟ ᱥᱟᱶᱛᱮ ᱤᱧ ᱥᱟᱱᱟᱢ ᱠᱚᱴᱷᱮᱱ ᱱᱚᱣᱟᱧ ᱟᱨᱫᱟᱥᱚᱜᱼᱟ ᱡᱮ ᱟᱵᱚᱣᱟᱜ ᱡᱤᱱᱤᱥ ᱮᱴᱟᱜ ᱞᱮᱠᱟ ᱛᱮᱦᱚᱸ ᱵᱚᱱ ᱯᱟᱥᱱᱟᱣ ᱫᱟᱲᱮᱭᱟᱜᱼᱟ, ᱟᱵᱚ ᱵᱚᱱ ᱯᱟᱥᱱᱟᱣ ᱢᱟ᱾ ᱫᱚ ᱦᱟᱺᱰᱤ ᱯᱟᱹᱨᱣᱟᱹ ᱫᱚ ᱵᱟᱵᱚᱱ ᱧᱩᱭ ᱢᱟ, ᱦᱟᱺᱰᱤ ᱯᱟᱹᱨᱣᱟᱹ ᱫᱚ ᱮᱠᱟᱞ ᱜᱮ ᱵᱟᱨᱚᱱ ᱜᱮᱭᱟ᱾ ᱦᱟᱺᱰᱤ ᱯᱟᱹᱨᱣᱟᱹ ᱧᱩ ᱠᱟᱛᱮ ᱛᱩᱢᱫᱟᱜ ᱴᱟᱢᱟᱠ ᱡᱚᱴᱮᱫ ᱦᱚᱸ ᱵᱟᱝ ᱞᱟᱹᱠᱛᱤᱭᱟ, ᱟᱨ ᱮᱱᱮᱡ ᱥᱮᱨᱮᱧ ᱦᱚᱸ ᱵᱟᱝ ᱞᱟᱹᱠᱛᱤᱭᱟ᱾ ᱛᱚ ᱱᱚᱝᱠᱟ ᱠᱟᱛᱮ ᱟᱵᱚᱣᱟᱜ ᱟᱹᱨᱤᱪᱟᱹᱞᱤ ᱵᱚᱱ ᱵᱟᱧᱪᱟᱣᱟ ᱟᱨ ᱟᱵᱚ ᱥᱩᱞᱩᱠ ᱟᱨ ᱱᱟᱯᱟᱭ ᱰᱟᱦᱟᱨ ᱛᱮᱵᱚᱱ ᱛᱟᱲᱟᱢᱟ᱾ ᱛᱚ ᱢᱟ ᱱᱤᱛᱟᱜ ᱵᱷᱤᱰᱤᱭᱳ ᱨᱮᱫᱚ ᱤᱱᱟᱹᱜ ᱜᱮ, ᱢᱟ ᱡᱚᱛᱚ ᱠᱚᱜᱮ ᱡᱚᱦᱟᱨ᱾